ᱥᱟᱱᱛᱟᱞᱤ ᱥᱟᱶᱦᱮᱫ ᱟᱠᱷᱲᱟ ᱨᱮ ᱡᱚᱛᱚ ᱠᱚ ᱡᱚᱦᱟᱨ᱾ ᱱᱤᱛᱚᱜ ᱫᱚ ᱥᱟᱱᱛᱟᱞᱤ ᱵᱷᱮᱱᱛᱟ ᱠᱟᱛᱷᱟ ᱠᱚ ᱟᱨ ᱚᱱᱟ ᱨᱮᱭᱟᱜ ᱢᱟᱱᱮ ᱵᱚᱱ ᱟᱸᱡᱚᱢᱟ᱾ ᱱᱚᱣᱟ ᱵᱷᱮᱱᱛᱟ ᱠᱟᱛᱷᱟ ᱫᱚᱭ ᱚᱞ ᱟᱠᱟᱫᱟ ᱢᱟᱱᱚᱛᱟᱱ ᱱᱩᱱᱠᱩ ᱥᱚᱨᱮᱱ᱾ ᱯᱟᱲᱦᱟᱣᱮᱫ ᱠᱟᱹᱱᱟᱹᱧ ᱤᱧ ᱡᱳᱥᱮᱯ ᱥᱚᱨᱮᱱ᱾ ᱵᱮᱠᱜᱨᱟᱣᱩᱱᱰ ᱨᱮᱭ ᱵᱟᱱᱟᱢ ᱟᱠᱟᱫᱟ ᱢᱟᱱᱚᱛᱟᱱ ᱪᱩᱱᱴᱠᱟᱹ ᱥᱚᱨᱮᱱ ᱢᱟᱹᱫᱟᱹᱲᱤᱭᱟᱹ᱾ ᱫᱮᱞᱟ ᱛᱚᱵᱮ ᱛᱮᱦᱮᱧᱟᱜ ᱜᱟᱞᱢᱟᱨᱟᱣ ᱵᱚᱱ ᱮᱦᱚᱵ ᱞᱮᱜᱮ᱾ ᱯᱷᱟᱹᱨᱭᱟᱹ ᱫᱟᱜ, ᱯᱟᱹᱣᱨᱟᱹ᱾ ᱢᱤᱫ ᱵᱚᱛᱚᱞ ᱯᱷᱟᱹᱨᱭᱟᱹ ᱫᱟᱜ ᱞᱟᱜᱟᱣᱟᱢᱟ, ᱢᱤᱫ ᱵᱚᱛᱚᱞ ᱯᱟᱹᱣᱨᱟᱹ ᱞᱟᱜᱟᱣᱟᱢᱟ᱾ ᱴᱚᱲᱚᱜ ᱰᱟᱹᱰᱤ ᱫᱟᱜ, ᱯᱟᱹᱣᱨᱟᱹ᱾ ᱴᱚᱲᱚᱜ ᱰᱟᱹᱰᱤ ᱫᱟᱜ ᱟᱹᱜᱩᱭ ᱢᱮ, ᱯᱟᱹᱣᱨᱟᱹ ᱟᱹᱜᱩᱭ ᱢᱮ᱾ ᱠᱷᱟᱴᱚ ᱪᱟᱸᱰᱵᱚᱞ, ᱢᱮᱨᱚᱢ᱾ ᱦᱮᱸᱴ ᱢᱩᱲᱤᱭᱟᱹ, ᱥᱩᱠᱨᱤ᱾ ᱡᱤᱞᱤᱧ ᱪᱟᱸᱰᱵᱚᱞ ᱥᱮ ᱠᱷᱟᱴᱚ ᱪᱟᱸᱰᱵᱚᱞ ᱥᱮ ᱦᱮᱸᱴ ᱢᱩᱲᱤᱭᱟᱹ ᱩᱛᱩ ᱠᱟᱱᱟ᱾ ᱰᱟᱝᱨᱟ ᱡᱤᱞ ᱥᱮ ᱢᱮᱨᱚᱢ ᱡᱤᱞ ᱥᱮ ᱥᱩᱠᱨᱤ ᱡᱤᱞ ᱩᱛᱩ ᱠᱟᱱᱟ᱾ ᱞᱩᱵᱩᱜ ᱢᱩᱡ ᱜᱮᱨ, ᱨᱮᱸᱜᱮᱡ᱾ ᱱᱤᱛ ᱫᱚ ᱞᱩᱵᱩᱜ ᱢᱩᱡ ᱠᱚ ᱜᱮᱜᱮᱨ ᱠᱟᱱᱟ᱾ ᱱᱤᱛ ᱫᱚ ᱨᱮᱸᱜᱮᱡ ᱠᱟᱱᱟ᱾ ᱛᱟᱞᱟ ᱠᱚᱲᱟ ᱟᱴᱚᱜ, ᱨᱮᱸᱜᱮᱡ ᱴᱚᱱᱴᱟ᱾ ᱱᱤᱭᱟᱹ ᱠᱚ ᱫᱤᱱ ᱛᱟᱞᱟ ᱠᱚᱲᱟ ᱜᱮ ᱟᱹᱰᱤᱭᱮ ᱟᱴᱚᱜ ᱠᱟᱱᱟ᱾ ᱱᱤᱭᱟᱹ ᱠᱚ ᱫᱤᱱ ᱴᱚᱱᱴᱟ ᱛᱮ ᱟᱹᱰᱤ ᱨᱮᱸᱜᱮᱡ ᱠᱟᱱᱟ᱾ ᱟᱹᱰᱤ ᱨᱮᱸᱜᱮᱡ ᱫᱤᱱ ᱠᱟᱱᱟ᱾ ᱛᱟᱞᱟ ᱠᱚᱲᱟ ᱵᱟᱹᱦᱩᱣᱟᱭ, ᱫᱟᱠᱟ ᱡᱚᱢ᱾ ᱫᱮᱞᱟ ᱵᱚᱱ ᱛᱟᱞᱟ ᱠᱚᱲᱟ ᱵᱚᱱ ᱵᱟᱹᱦᱩᱣᱟᱭ ᱨᱮᱜᱮ᱾ ᱫᱮᱞᱟ ᱵᱚᱱ ᱫᱟᱠᱟ ᱵᱚᱱ ᱡᱚᱢ ᱞᱮᱜᱮ᱾ ᱤᱱᱤ ᱪᱮᱬᱮ ᱨᱮᱭᱟᱜ ᱜᱮ ᱢᱤᱫ ᱞᱮᱠᱟᱜᱮ᱾ ᱥᱟᱱᱟᱢ ᱥᱮᱡ ᱤᱱᱤ ᱪᱮᱬᱮ ᱜᱮᱭᱮ ᱨᱟᱜ ᱮᱫᱟ᱾ ᱥᱟᱱᱟᱢ ᱥᱮᱡ ᱢᱤᱫ ᱞᱮᱠᱟ ᱜᱮᱭᱟ᱾ ᱪᱷᱟᱯᱟᱨ, ᱥᱩᱸᱰᱤ ᱜᱚᱫᱟᱢ᱾ ᱪᱷᱟᱯᱟᱨ ᱛᱮᱠᱚ ᱥᱮᱱ ᱟᱠᱟᱱᱟ᱾ ᱥᱩᱸᱰᱤ ᱜᱚᱫᱟᱢ ᱛᱮᱠᱚ ᱥᱮᱱ ᱟᱠᱟᱱᱟ᱾ ᱛᱟᱞᱤ ᱯᱩᱠᱷᱨᱤ ᱨᱮ ᱰᱟᱹᱵᱽᱨᱟᱹᱜ, ᱛᱟᱞᱤ ᱛᱟᱹᱲᱤ ᱧᱩᱭ᱾ ᱫᱮᱞᱟ ᱵᱚᱱ ᱛᱟᱞᱤ ᱯᱩᱠᱷᱨᱤ ᱛᱮ ᱰᱟᱹᱵᱽᱨᱟᱹᱜ᱾ ᱫᱮᱞᱟ ᱵᱚᱱ ᱛᱟᱞᱤ ᱛᱟᱹᱲᱤ ᱵᱚᱱ ᱧᱩ ᱟᱹᱜᱩ ᱞᱮᱜᱮ᱾ ᱩᱱᱠᱩ ᱫᱚ ᱛᱟᱞᱤ ᱯᱩᱠᱷᱨᱤ ᱛᱮ ᱰᱟᱹᱵᱽᱨᱟᱹᱜ ᱠᱚ ᱥᱮᱱ ᱟᱠᱟᱱᱟ᱾ ᱩᱱᱠᱩ ᱫᱚ ᱛᱟᱞᱤ ᱛᱟᱹᱲᱤ ᱧᱩ ᱠᱚ ᱥᱮᱱ ᱟᱠᱟᱱᱟ᱾ ᱠᱷᱤᱡᱩᱨ ᱜᱟᱹᱰᱭᱟᱹ ᱨᱮ ᱰᱟᱹᱵᱽᱨᱟᱹᱜ, ᱠᱷᱤᱡᱩᱨ ᱛᱟᱹᱲᱤ ᱧᱩᱭ᱾ ᱠᱷᱤᱡᱩᱨ ᱜᱟᱹᱰᱭᱟᱹ ᱛᱮ ᱰᱟᱹᱵᱽᱨᱟᱹᱜ ᱠᱚ ᱥᱮᱱ ᱟᱠᱟᱱᱟ᱾ ᱠᱷᱤᱡᱩᱨ ᱛᱟᱹᱲᱤ ᱧᱩᱧᱩᱭ ᱠᱚ ᱥᱮᱱ ᱟᱠᱟᱱᱟ᱾ ᱯᱮᱲᱟ ᱠᱚᱫᱚ ᱠᱷᱤᱡᱩᱨ ᱜᱟᱹᱰᱭᱟᱹ ᱠᱷᱚᱱ ᱵᱚᱱ ᱰᱟᱹᱵᱽᱨᱟᱹ ᱟᱹᱜᱩ ᱞᱮᱠᱚ ᱜᱮ᱾ ᱯᱮᱲᱟ ᱠᱚᱫᱚ ᱠᱷᱤᱡᱩᱨ ᱛᱟᱹᱲᱤ ᱵᱚᱱ ᱧᱩ ᱟᱹᱜᱩ ᱚᱪᱚ ᱞᱮᱠᱚ ᱜᱮ᱾ ᱡᱷᱟᱹᱱᱴᱤ ᱠᱚᱠᱚᱨ, ᱥᱤᱢ᱾ ᱡᱷᱟᱹᱱᱴᱤ ᱠᱚᱠᱚᱨ ᱠᱚ ᱜᱚᱡ ᱟᱫ ᱞᱮᱭᱟ᱾ ᱥᱤᱢ ᱠᱚ ᱜᱚᱡ ᱟᱫ ᱞᱮᱭᱟ᱾ ᱢᱚᱴᱟ ᱪᱟᱣᱞᱮ ᱡᱚᱱᱰᱨᱟ᱾ ᱢᱚᱴᱟ ᱪᱟᱣᱞᱮ ᱞᱮ ᱫᱟᱠᱟ ᱟᱠᱟᱫᱟ᱾ ᱡᱚᱱᱰᱨᱟ ᱞᱮ ᱫᱟᱠᱟ ᱟᱠᱟᱫᱟ᱾ ᱠᱩᱰᱟᱹᱢ ᱵᱟᱹᱭᱦᱟᱹᱲ, ᱡᱚᱱᱰᱨᱟ᱾ ᱱᱤᱭᱟᱹ ᱠᱚ ᱫᱤᱱ ᱫᱚ ᱠᱩᱰᱟᱹᱢ ᱵᱟᱹᱭᱦᱟᱹᱲ ᱨᱮᱞᱮ ᱯᱷᱮᱰ ᱟᱠᱟᱱᱟ᱾ ᱱᱤᱭᱟᱹ ᱠᱚ ᱫᱤᱱ ᱫᱚ ᱡᱚᱱᱰᱨᱟ ᱞᱮ ᱫᱟᱠᱟᱭᱮᱫᱟ᱾ ᱢᱟᱲ ᱯᱷᱤᱨᱤ, ᱡᱚᱱᱰᱨᱟ ᱫᱟᱠᱟ᱾ ᱛᱤᱦᱤᱧ ᱫᱚ ᱢᱟᱲ ᱯᱷᱤᱨᱤ ᱞᱮ ᱢᱟᱞᱠᱟᱣᱟ᱾ ᱛᱤᱦᱤᱧ ᱫᱚ ᱡᱚᱱᱰᱨᱟ ᱫᱟᱠᱟ ᱞᱮ ᱡᱚᱢᱟ᱾ ᱢᱟᱲ ᱯᱷᱤᱨᱤ ᱠᱚ ᱢᱟᱞᱠᱟᱣ ᱚᱪᱚ ᱠᱮᱫ ᱞᱮᱭᱟ᱾ ᱡᱚᱱᱰᱨᱟ ᱫᱟᱠᱟ ᱠᱚ ᱮᱢᱟᱫ ᱞᱮᱭᱟ᱾ ᱵᱷᱩᱭᱟᱹ ᱯᱷᱤᱨᱤ, ᱵᱷᱩᱭᱟᱹ ᱯᱷᱤᱨᱤ, ᱡᱚᱱᱰᱨᱟ ᱫᱟᱠᱟ᱾ ᱵᱷᱩᱭᱟᱹ ᱯᱷᱤᱨᱤ ᱠᱚ ᱢᱟᱞᱠᱟᱣ ᱚᱪᱚ ᱠᱮᱫ ᱞᱮᱭᱟ᱾ ᱡᱚᱱᱰᱨᱟ ᱫᱟᱠᱟ ᱠᱚ ᱮᱢᱟᱫ ᱞᱮᱭᱟ᱾ ᱧᱤᱫᱟᱹ ᱯᱮᱲᱟ, ᱠᱩᱢᱵᱽᱲᱩ᱾ ᱧᱤᱫᱟᱹ ᱯᱮᱲᱟ ᱠᱚ ᱦᱮᱡ ᱟᱹᱫᱤᱧᱟ᱾ ᱠᱩᱢᱵᱽᱲᱩ ᱠᱚ ᱦᱮᱡ ᱟᱹᱫᱤᱧᱟ᱾ ᱧᱤᱫᱟᱹ ᱵᱟᱹᱨᱭᱟᱹᱛ ᱠᱚ, ᱰᱟᱹᱠᱩ᱾ ᱥᱚᱢᱟᱭ ᱫᱚ ᱧᱤᱫᱟᱹ ᱵᱟᱹᱨᱭᱟᱹᱛ ᱠᱚᱠᱚ ᱦᱮᱡ ᱟᱫᱮᱭᱟ᱾ ᱥᱚᱢᱟᱭ ᱫᱚ ᱰᱟᱹᱠᱩ ᱠᱚ ᱦᱮᱡ ᱟᱫᱮᱭᱟ᱾ ᱧᱤᱫᱟᱹ ᱫᱟᱬᱟᱱ ᱠᱚ, ᱰᱟᱹᱱ᱾ ᱟᱹᱭᱩᱵ ᱡᱚᱠᱷᱮᱡ ᱧᱤᱫᱟᱹ ᱫᱟᱬᱟᱱ ᱠᱚ ᱱᱚᱣᱟ ᱫᱟᱨᱮ ᱴᱷᱮᱱ ᱠᱚ ᱦᱮᱡ ᱡᱟᱨᱣᱟᱜᱼᱟ᱾ ᱟᱹᱭᱩᱵ ᱡᱚᱠᱷᱮᱡ ᱰᱟᱹᱱ ᱠᱚ ᱱᱚᱣᱟ ᱫᱟᱨᱮ ᱴᱷᱮᱱ ᱠᱚ ᱦᱮᱡ ᱡᱟᱨᱣᱟᱜᱼᱟ᱾ ᱫᱤᱥᱚᱢ ᱵᱟᱹᱨᱭᱟᱹᱛ ᱦᱤᱡᱩᱜ, ᱵᱤᱴᱞᱟᱹᱦᱟ᱾ ᱫᱤᱥᱚᱢ ᱵᱟᱹᱨᱭᱟᱹᱛ ᱠᱚ ᱦᱮᱡ ᱟᱫᱮᱭᱟ᱾ ᱵᱤᱴᱞᱟᱹᱦᱟ ᱠᱮᱫᱮᱭᱟᱠᱚ᱾ ᱢᱟᱲ ᱠᱟᱹᱥᱤ, ᱛᱟᱹᱨᱩᱵ᱾ ᱢᱟᱲ ᱠᱟᱹᱥᱤᱭᱮ ᱥᱮᱱᱟᱫ ᱠᱚᱣᱟ᱾ ᱛᱟᱹᱨᱩᱵ ᱮ ᱥᱮᱱᱟᱫ ᱠᱚᱣᱟ᱾ ᱢᱚᱴᱟ ᱢᱩ, ᱛᱟᱹᱨᱩᱵ᱾ ᱢᱚᱴᱟ ᱢᱩ ᱛᱩᱞᱩᱡ ᱤᱧ ᱧᱟᱯᱟᱢᱮᱱᱟ᱾ ᱛᱟᱹᱨᱩᱵ ᱛᱩᱞᱩᱡ ᱤᱧ ᱧᱟᱯᱟᱢᱮᱱᱟ᱾ ᱵᱷᱮᱱᱛᱟ ᱠᱟᱛᱷᱟ ᱤᱫᱤ ᱠᱟᱛᱮ ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱮᱱᱟ᱾ ᱡᱚᱛᱚ ᱠᱚ ᱡᱚᱦᱟᱨ, ᱟᱭᱢᱟ ᱥᱟᱨᱦᱟᱣ᱾